ᱦᱮᱞᱳ, ᱦᱟᱭ ᱯᱷᱨᱮᱱᱰᱥ, ᱡᱚᱦᱟᱨ ᱜᱮ ᱥᱟᱱᱟᱢ ᱜᱟᱛᱮ ᱠᱚ᱾ ᱟᱯᱮ ᱥᱟᱱᱟᱢ ᱠᱚ ᱞᱟᱹᱜᱤᱫ ᱱᱚᱣᱟ ᱪᱮᱱᱮᱞ ᱨᱮ ᱟᱭᱢᱟ ᱟᱭᱢᱟ ᱥᱟᱹᱜᱩᱱ ᱫᱟᱨᱟᱢ ᱢᱮᱱᱟᱜᱼᱟ᱾ ᱟᱯᱮ ᱥᱟᱱᱟᱢ ᱠᱚ ᱚᱞ ᱥᱟᱱᱛᱟᱞᱤ ᱴᱤᱯᱥ ᱪᱮᱱᱮᱞ ᱥᱟᱵᱥᱠᱨᱟᱭᱤᱵ ᱞᱟᱹᱜᱤᱫ ᱟᱭᱢᱟ ᱟᱭᱢᱟ ᱥᱟᱨᱦᱟᱣ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟᱵᱚ ᱥᱟᱱᱛᱟᱞᱤ ᱛᱮ ᱤᱭᱩᱴᱩᱵ ᱵᱟᱨᱮᱛᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱤᱭᱩᱴᱩᱵ ᱥᱴᱟᱨᱴ ᱞᱮᱱᱟ 2005 ᱥᱟᱹᱦᱤᱛ ᱨᱮ᱾ ᱯᱩᱭᱞᱩ ᱯᱩᱭᱞᱩ ᱫᱤᱱ ᱫᱚ ᱤᱭᱩᱴᱩᱵ ᱩᱱᱟᱹᱜ ᱵᱟᱝ ᱯᱷᱮᱢᱟᱥ ᱞᱮᱱ ᱛᱟᱦᱮᱸᱫ, ᱠᱤᱱᱛᱩ ᱰᱤᱡᱤᱴᱟᱞ ᱡᱩᱜᱽ ᱮᱦᱚᱵ ᱮᱱ ᱯᱚᱨ ᱠᱷᱚᱱ ᱤᱭᱩᱴᱩᱵ ᱯᱷᱮᱢᱟᱥ ᱤᱫᱤᱭᱮᱱᱟ᱾ ᱟᱨ ᱮᱱᱦᱚᱸ ᱤᱭᱩᱴᱩᱵ ᱱᱤᱭᱟᱹ ᱵᱤᱥᱥᱚᱨ ᱢᱚᱫᱽᱫᱷᱮ ᱜᱩᱜᱩᱞ ᱯᱚᱨ ᱜᱮ ᱤᱭᱩᱴᱩᱵ ᱢᱮᱱᱟᱭᱟ ᱫᱤᱛᱤᱭᱚ ᱱᱚᱢᱵᱚᱨ ᱨᱮ᱾ ᱛᱚ ᱵᱟᱲᱟᱭ ᱧᱟᱢᱮᱫ ᱜᱮᱭᱟ ᱯᱮ, ᱟᱵᱚ ᱤᱭᱩᱴᱩᱵ ᱨᱮ ᱵᱤᱵᱷᱤᱱᱱᱚ ᱠᱮᱴᱟᱜᱚᱨᱤ ᱞᱟᱝᱜᱩᱭᱮᱡᱽ ᱵᱷᱤᱰᱤᱭᱳ ᱥᱟᱨᱪ ᱞᱮᱠᱷᱟᱱ ᱜᱮᱢ ᱧᱟᱢᱟ, ᱠᱤᱱᱛᱩ ᱟᱵᱚᱣᱟᱜ ᱥᱟᱱᱛᱟᱞᱤ ᱚᱞᱪᱤᱠᱤ ᱚᱱᱟ ᱥᱟᱨᱪ ᱞᱮᱠᱷᱟᱱ ᱚᱞᱪᱤᱠᱤ ᱨᱮᱱᱟᱜ ᱠᱷᱩᱵ ᱠᱚᱢ ᱵᱷᱤᱰᱤᱭᱳ ᱜᱮᱢ ᱧᱟᱢᱟ᱾ ᱪᱮᱫᱟᱜ? ᱤᱭᱩᱴᱩᱵ ᱨᱮ ᱟᱵᱚ ᱥᱟᱱᱛᱟᱞᱤ ᱠᱚ ᱟᱹᱰᱤ ᱫᱮᱨᱤ ᱠᱟᱛᱮ ᱜᱮ ᱦᱮᱡ ᱟᱠᱟᱱᱟ ᱠᱚ, ᱟᱨ ᱟᱵᱚ ᱟᱹᱰᱤ ᱜᱟᱱ ᱵᱤᱞᱚᱢ ᱟᱠᱟᱱᱟ ᱵᱚ᱾ ᱤᱭᱩᱴᱩᱵ ᱪᱮᱱᱮᱞ ᱞᱟᱲᱟ ᱞᱟᱹᱜᱤᱫ ᱫᱚ ᱢᱤᱫᱴᱤᱝ ᱥᱢᱟᱨᱴᱯᱷᱳᱱ ᱜᱮ ᱡᱚᱛᱷᱮᱥᱴᱚ᱾ ᱥᱢᱟᱨᱴᱯᱷᱳᱱ ᱛᱟᱦᱮᱸ ᱞᱮᱠᱷᱟᱱ ᱤᱭᱩᱴᱩᱵ ᱪᱮᱱᱮᱞ ᱫᱚ ᱟᱢ ᱠᱨᱤᱭᱮᱴ ᱫᱟᱲᱮᱭᱟᱜᱼᱟᱢ᱾ ᱢᱤᱫᱴᱤᱝ ᱥᱢᱟᱨᱴᱯᱷᱳᱱ ᱛᱟᱦᱮᱸ ᱞᱮᱠᱷᱟᱱ ᱤᱭᱩᱴᱩᱵ ᱪᱮᱱᱮᱞ ᱫᱚ ᱠᱨᱤᱭᱮᱴ ᱫᱟᱲᱮᱭᱟᱜᱼᱟᱢ, ᱟᱨ ᱥᱢᱟᱨᱴᱯᱷᱳᱱ ᱛᱷᱟᱠᱟ ᱫᱚ ᱚᱛᱛᱚᱱᱛᱚ ᱜᱮ ᱡᱚᱨᱩᱨᱤ ᱠᱟᱱᱟ᱾ ᱪᱮᱫᱟᱜ ᱥᱢᱟᱨᱴᱯᱷᱳᱱ ᱵᱟᱠᱷᱟᱱ ᱚᱱᱞᱟᱭᱤᱱ ᱨᱮ ᱟᱢ ᱡᱟᱦᱟᱱ ᱠᱟᱹᱢᱤ ᱜᱮ ᱵᱟᱢ ᱫᱟᱲᱮᱭᱟᱜᱼᱟᱢ᱾ ᱟᱨ ᱚᱱᱟ ᱠᱷᱟᱹᱛᱤᱨ ᱛᱮᱧ ᱞᱟᱹᱭᱟ, ᱯᱨᱚᱛᱛᱮᱠᱴᱤ ᱦᱚᱲᱟᱜ ᱱᱤᱭᱟᱹ ᱰᱤᱡᱤᱴᱟᱞ ᱡᱩᱜᱽ ᱨᱮ ᱯᱨᱚᱛᱛᱮᱠᱴᱤ ᱦᱚᱲᱟᱜ ᱜᱮ ᱥᱢᱟᱨᱴᱯᱷᱳᱱ ᱛᱟᱦᱮᱸ ᱫᱚᱨᱠᱟᱨ ᱜᱮ, ᱮᱠᱫᱚᱢ ᱡᱚᱨᱩᱨᱤ᱾ ᱡᱟᱦᱟᱸᱭ ᱡᱩᱫᱤ ᱤᱭᱩᱴᱩᱵ ᱪᱮᱱᱮᱞ ᱵᱟᱯᱮ ᱞᱟᱲᱟ ᱠᱟᱫᱟ ᱯᱮ, ᱱᱤᱭᱟᱹ ᱵᱷᱤᱰᱤᱭᱳ ᱧᱮᱞ ᱯᱚᱨ ᱢᱤᱫᱴᱤᱝ ᱠᱟᱛᱮ ᱡᱷᱚᱛᱚ ᱦᱚᱲ ᱜᱮ ᱤᱭᱩᱴᱩᱵ ᱪᱮᱱᱮᱞ ᱢᱤᱫᱴᱤᱝ ᱠᱟᱛᱮ ᱞᱟᱲᱟᱭ ᱯᱮ, ᱚᱱᱛᱚᱛᱚ ᱢᱤᱫᱴᱤᱝ ᱠᱟᱛᱮ, ᱵᱮᱥᱤ ᱵᱟᱝᱟ᱾ ᱛᱚ ᱞᱟᱲᱟᱭ ᱯᱮ, ᱟᱯᱮᱭᱟᱜ ᱜᱮ ᱵᱷᱟᱜᱮ ᱦᱩᱭᱩᱜᱼᱟ, ᱤᱧᱟᱹᱜ ᱫᱚ ᱵᱟᱝᱟ, ᱡᱷᱚᱛᱚ ᱦᱚᱲᱟᱜ ᱜᱮ ᱵᱷᱟᱜᱮ ᱦᱩᱭᱩᱜᱼᱟ᱾ ᱢᱤᱫᱴᱟᱝ ᱤᱭᱩᱴᱩᱵ ᱪᱮᱱᱮᱞ ᱠᱨᱤᱭᱮᱴ ᱞᱟᱹᱜᱤᱫ ᱫᱚ ᱢᱤᱫᱴᱤᱝ ᱡᱤᱢᱮᱞ ᱮᱠᱟᱣᱩᱱᱴ ᱯᱩᱭᱞᱩ ᱞᱟᱲᱟ ᱦᱩᱭᱩᱜ ᱛᱟᱯᱮᱭᱟ᱾ ᱛᱚ ᱡᱤᱢᱮᱞ ᱮᱠᱟᱣᱩᱱᱴ ᱵᱟᱝ ᱞᱟᱲᱟ ᱞᱮᱠᱷᱟᱱ ᱤᱭᱩᱴᱩᱵ ᱪᱮᱱᱮᱞ ᱠᱨᱤᱭᱮᱴ ᱫᱚ ᱵᱟᱝ ᱫᱟᱲᱮᱭᱟᱜᱼᱟᱢ᱾ ᱚᱱᱟ ᱠᱷᱟᱹᱛᱤᱨ ᱛᱮ ᱟᱢ ᱡᱟᱦᱟᱱᱟᱜ ᱚᱱᱞᱟᱭᱤᱱ ᱨᱮᱢ ᱠᱟᱹᱢᱤᱭᱟ, ᱡᱚᱛᱚ ᱠᱷᱚᱱᱟᱜ ᱯᱷᱟᱥᱴ ᱠᱟᱹᱢᱤ ᱦᱩᱭᱩᱜ ᱛᱟᱢᱟ ᱯᱩᱭᱞᱩ ᱤᱭᱩᱴᱩᱵ ᱪᱮᱱᱮᱞ ᱠᱨᱤᱭᱮᱴ ᱞᱟᱹᱜᱤᱫ ᱟᱢᱟᱜ ᱯᱨᱚᱛᱷᱚᱢ ᱡᱤᱢᱮᱞ ᱮᱠᱟᱣᱩᱱᱴ ᱞᱟᱲᱟ ᱦᱩᱭᱩᱜᱼᱟ᱾ ᱟᱨ ᱡᱤᱢᱮᱞ ᱮᱠᱟᱣᱩᱱᱴ ᱞᱟᱲᱟ ᱞᱟᱹᱜᱤᱫ ᱟᱢ ᱯᱨᱚᱛᱷᱚᱢ ᱡᱤᱢᱮᱞ ᱠᱨᱤᱭᱮᱴ ᱦᱩᱭᱩᱜ ᱛᱟᱢᱟ᱾ ᱛᱚ ᱯᱨᱚᱛᱷᱚᱢ ᱡᱤᱢᱮᱞ ᱠᱨᱤᱭᱮᱴ ᱠᱟᱛᱮ ᱤᱭᱩᱴᱩᱵ ᱪᱮᱱᱮᱞ ᱞᱟᱲᱟ ᱫᱟᱲᱮᱭᱟᱜᱼᱟᱢ᱾ ᱚᱱᱟ ᱠᱷᱟᱹᱛᱤᱨ ᱟᱯᱮᱧ ᱢᱮᱛᱟ ᱯᱮ ᱠᱟᱱᱟ, ᱤᱭᱩᱴᱩᱵ ᱪᱮᱱᱮᱞ ᱠᱨᱤᱭᱮᱴ ᱯᱮ ᱟᱨ ᱤᱭᱩᱴᱩᱵ ᱨᱮ ᱠᱚᱱᱴᱤᱱᱤᱭᱩ ᱠᱟᱹᱢᱤ ᱯᱮ᱾ ᱟᱨ ᱡᱩᱫᱤ ᱡᱟᱦᱟᱸᱭ ᱤᱭᱩᱴᱩᱵ ᱪᱮᱱᱮᱞ ᱵᱟᱯᱮ ᱠᱨᱤᱭᱮᱴ ᱟᱠᱟᱫᱟ ᱯᱮ, ᱱᱤᱭᱟᱹ ᱵᱷᱤᱰᱤᱭᱳ ᱧᱮᱞ ᱯᱚᱨ ᱠᱷᱚᱱ ᱢᱤᱫᱴᱮᱱ ᱠᱟᱛᱮ ᱤᱭᱩᱴᱩᱵ ᱪᱮᱱᱮᱞ ᱠᱨᱤᱭᱮᱴ ᱯᱮ᱾ ᱟᱨ ᱪᱮᱫ ᱞᱮᱠᱟ ᱠᱟᱛᱮ ᱠᱟᱹᱢᱤ ᱦᱩᱭᱩᱜᱼᱟ, ᱡᱟᱦᱟᱸᱭ ᱡᱩᱫᱤ ᱤᱭᱩᱴᱩᱵ ᱪᱮᱱᱮᱞ ᱵᱟᱯᱮ ᱠᱨᱤᱭᱮᱴ ᱟᱠᱟᱫᱟ ᱯᱮ, ᱚᱞ ᱥᱟᱱᱛᱟᱞᱤ ᱴᱤᱯᱥ ᱠᱷᱚᱱ ᱤᱧ ᱜᱮ ᱥᱩᱱᱤᱞ᱾ ᱟᱨ ᱤᱧᱟᱹᱜ ᱱᱤᱭᱟᱹ ᱤᱭᱩᱴᱩᱵ ᱪᱮᱱᱮᱞ ᱨᱮ ᱟᱯᱮ ᱱᱤᱭᱟᱹ ᱤᱭᱩᱴᱩᱵ ᱨᱤᱞᱮᱴᱮᱰ ᱵᱷᱤᱰᱤᱭᱳ ᱜᱮ ᱧᱮᱞ ᱧᱟᱢᱟ ᱯᱮ᱾ ᱛᱚ ᱱᱤᱭᱟᱹ ᱪᱮᱱᱮᱞ ᱡᱩᱫᱤ ᱱᱤᱛ ᱦᱚᱸ ᱵᱟᱯᱮ ᱥᱟᱵᱥᱠᱨᱟᱭᱤᱵ ᱠᱟᱫᱟ ᱯᱮ, ᱞᱟᱛᱟᱨ ᱟᱨᱟᱜ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱱᱤᱭᱟᱹ ᱪᱮᱱᱮᱞ ᱨᱮ ᱱᱤᱝᱠᱟᱹᱱᱟᱜ ᱜᱮ ᱴᱮᱠᱱᱳᱞᱚᱡᱤ ᱵᱷᱤᱰᱤᱭᱳ ᱧᱮᱞ ᱧᱟᱢ ᱞᱟᱹᱜᱤᱫ᱾ ᱤᱭᱩᱴᱩᱵ ᱪᱮᱱᱮᱞ ᱞᱟᱲᱟ ᱞᱟᱹᱜᱤᱫ ᱯᱩᱭᱞᱩ ᱡᱟᱦᱟᱱ ᱠᱟᱹᱢᱤ ᱠᱚᱨᱟᱣ ᱦᱩᱭᱩᱜ ᱛᱟᱯᱮᱭᱟ, ᱢᱤᱫᱴᱤᱡ ᱡᱤᱢᱮᱞ ᱮᱠᱟᱣᱩᱱᱴ ᱠᱨᱤᱭᱮᱴ᱾ ᱛᱚ ᱡᱤᱢᱮᱞ ᱮᱠᱟᱣᱩᱱᱴ ᱡᱟᱦᱟᱸᱭ ᱵᱟᱯᱮ ᱞᱟᱲᱟ ᱠᱟᱫᱟ ᱯᱮ, ᱱᱮᱠᱥᱴ ᱵᱷᱤᱰᱤᱭᱳ ᱨᱮ ᱤᱧᱤᱧ ᱫᱮᱠᱷᱟᱣ ᱟᱯᱮᱭᱟ ᱟᱨ ᱚᱱᱟ ᱵᱷᱤᱰᱤᱭᱳ ᱨᱤᱧ ᱞᱟᱹᱭ ᱟᱯᱮᱭᱟ ᱤᱭᱩᱴᱩᱵ ᱪᱮᱱᱮᱞ ᱪᱮᱫ ᱞᱮᱠᱟ ᱠᱟᱛᱮ ᱞᱟᱲᱟ ᱦᱩᱭᱩᱜᱼᱟ᱾ ᱛᱚ ᱛᱮᱦᱮᱧ ᱞᱮᱠᱟ ᱟᱯᱮ ᱴᱷᱮᱱ ᱠᱷᱚᱱᱟᱜ ᱤᱧ ᱜᱩᱰ ᱵᱟᱭ ᱤᱧ ᱦᱟᱛᱟᱣ ᱮᱫᱟ᱾ ᱡᱚᱦᱟᱨ ᱜᱮ ᱥᱟᱱᱟᱢ ᱠᱚ᱾